ᱡᱚᱦᱟᱨ ᱜᱮ ᱥᱟᱱᱟᱢ ᱠᱚ᱾ ᱛᱮᱦᱮᱧ ᱞᱮᱠᱟᱱ ᱫᱤᱱ ᱡᱚᱛᱚ ᱠᱚ ᱤᱧ ᱛᱚᱨᱚᱯ ᱠᱷᱚᱱ ᱥᱚᱨᱦᱟᱭ ᱨᱮᱱᱟᱜ ᱦᱟᱨᱫᱤᱠ ᱥᱩᱵᱷᱠᱟᱢᱱᱟᱧ ᱮᱢᱟᱯᱮ ᱠᱟᱱᱟ, ᱫᱩᱞᱟᱹᱲ ᱯᱮᱨᱮᱡ ᱡᱚᱦᱟᱨᱤᱧ ᱪᱟᱞ ᱟᱯᱮ ᱠᱟᱱᱟ᱾ ᱛᱮᱦᱮᱧ ᱞᱮᱠᱟᱱ ᱫᱤᱱ ᱡᱤᱛᱱᱟ ᱵᱷᱤ ᱟᱵᱚ ᱥᱟᱱᱛᱟᱲ ᱵᱚᱭᱦᱟ ᱠᱚ ᱩᱢᱩᱜ ᱠᱟᱱᱟ ᱥᱮ ᱥᱚᱨᱦᱟᱭ ᱠᱚ ᱱᱮᱰᱟᱭᱮᱫᱟ, ᱛᱮᱦᱮᱧ ᱞᱮᱠᱟᱱ, ᱱᱮᱰᱟ ᱫᱚ ᱟᱭᱢᱟ ᱫᱤᱱ ᱠᱚ ᱱᱮᱰᱟᱣ ᱟᱠᱟᱱ, ᱥᱚᱨᱤ, ᱟᱨ ᱛᱮᱦᱮᱧ ᱞᱮᱠᱟ ᱠᱚ ᱩᱢᱩᱜ ᱠᱟᱱᱟ 9 ᱛᱟᱹᱨᱤᱠᱷ, ᱛᱚ ᱩᱱᱠᱩ ᱟᱹᱰᱤ ᱜᱩᱱ ᱢᱟᱱᱟᱣ ᱤᱧ ᱡᱚᱦᱟᱨᱤᱧ ᱪᱟᱞ ᱟᱯᱮ ᱠᱟᱱᱟ ANH news ᱢᱟᱫᱽᱫᱷᱚᱢ ᱥᱮᱫ ᱠᱷᱚᱱ᱾ ᱟᱨ ᱚᱠᱚᱭ 9 ᱛᱟᱹᱨᱤᱠᱷ ᱪᱷᱳᱲ ᱠᱟᱛᱮ ᱮᱴᱟᱜ ᱮᱴᱟᱜ ᱫᱤᱱ ᱠᱚ ᱩᱢ ᱫᱟ, ᱩᱱᱠᱩ ᱠᱚᱫᱚᱧ ᱨᱮᱞᱟᱭ ᱠᱚᱣᱟ᱾ ᱟᱵᱚ ᱵᱟᱯᱮ ᱵᱟᱲᱟᱭᱟ, ᱢᱤᱫᱴᱮᱱ ᱢᱟᱱᱤᱥ ᱠᱟᱥᱭᱟᱯ ᱢᱮᱱᱟᱭᱟ ᱵᱚᱞᱮ, ᱩᱱᱤ ᱵᱟᱭ ᱢᱮᱱᱟ, "ᱨᱮᱞᱟᱭ ᱠᱟᱨᱮᱝᱜᱮ"? ᱛᱚ ᱚᱱᱠᱟ ᱜᱮ ᱟᱵᱚ ᱥᱚᱢᱟᱡᱽ ᱨᱮᱱ ᱦᱚᱲᱤᱧ ᱨᱮᱞᱟᱭ ᱠᱚ ᱞᱟᱹᱜᱤᱫ, ᱡᱚ ᱚᱠᱚᱭ ᱵᱩᱫᱽᱫᱷᱤᱡᱤᱵᱤ, ᱜᱷᱚᱢᱚᱱᱰᱤ ᱵᱩᱫᱽᱫᱷᱤᱡᱤᱵᱤ ᱦᱮᱱᱟᱜ ᱠᱚ, ᱩᱱᱠᱩᱧ ᱨᱮᱞᱟᱭ ᱠᱚ ᱞᱟᱹᱜᱤᱫ᱾ ᱪᱮᱫᱟᱜ? ᱟᱵᱚᱣᱟᱜ ᱫᱤᱥᱚᱢ ᱥᱚᱨᱦᱟᱭ ᱫᱚᱠᱚ ᱢᱮᱱ ᱠᱟᱫᱟ ᱵᱚᱞᱮ ᱟᱵᱚ 9 ᱛᱟᱹᱨᱤᱠᱷ ᱠᱟᱱ ᱛᱟᱵᱚᱱᱟ᱾ ᱟᱨ ᱱᱩᱠᱩ ᱫᱚ ᱪᱮᱫ ᱠᱚ ᱪᱮᱠᱟᱭᱟ? 10 ᱛᱟᱹᱨᱤᱠᱷ, 11 ᱛᱟᱹᱨᱤᱠᱷ, 12, 13, 13 ᱛᱟᱹᱨᱤᱠᱷ, 14 ᱛᱟᱹᱨᱤᱠᱷ, 15 ᱛᱟᱹᱨᱤᱠᱷ, 16 ᱛᱟᱹᱨᱤᱠᱷ, ᱚᱱᱠᱟ ᱚᱱᱠᱟᱛᱮ, ᱚᱱᱠᱟ ᱚᱱᱠᱟᱛᱮ ᱡᱟᱱᱩᱣᱟᱨᱤ, ᱯᱷᱮᱵᱽᱨᱩᱣᱟᱨᱤ, ᱢᱟᱨᱪ ᱦᱟᱹᱵᱤᱡ ᱪᱟᱞᱟᱜ ᱠᱟᱱᱟ᱾ ᱟᱫᱚ ᱪᱮᱫ ᱞᱮᱠᱟ ᱟᱢ ᱫᱚ ᱵᱚᱭᱦᱟ, ᱞᱮᱵᱲᱟ ᱥᱚᱨᱦᱟᱭ ᱞᱮᱠᱟ? ᱧᱮᱞ ᱠᱚᱯᱮ, ᱦᱤᱱᱫᱩ, ᱢᱩᱥᱞᱤᱢ ᱧᱮᱞ ᱠᱚᱯᱮ, ᱥᱤᱠᱷ ᱧᱮᱞ ᱠᱚᱯᱮ, ᱟᱠᱚᱣᱟᱜ ᱡᱚ ᱛᱮᱣᱦᱟᱨ ᱛᱟᱦᱮᱱ ᱠᱟᱱᱟ, ᱢᱤᱫ ᱚᱠᱟ ᱡᱚ ᱛᱮᱣᱦᱟᱨ ᱠᱟᱱ ᱛᱟᱠᱚ, ᱚᱠᱟ ᱥᱚᱢᱚᱭ ᱠᱟᱱ ᱛᱟᱠᱚ, ᱚᱠᱟ ᱫᱤᱱ ᱛᱟᱹᱨᱤᱠᱷ ᱠᱟᱱᱟ, ᱤᱱᱟᱹ ᱜᱮ ᱩᱱᱠᱩᱣᱟᱜ ᱱᱤᱨᱫᱷᱟᱨ ᱛᱟᱦᱮᱱ ᱠᱟᱱ ᱛᱟᱠᱚᱣᱟ᱾ ᱟᱵᱚᱣᱟᱜ ᱞᱮᱵᱲᱟ ᱥᱚᱨᱦᱟᱭ ᱜᱮ ᱢᱮᱛᱟᱜᱼᱟ ᱛᱷᱚᱨ, 9 ᱛᱟᱹᱨᱤᱠᱷ ᱜᱮ ᱵᱚᱞᱮ ᱥᱟᱹᱦᱤ ᱫᱚ, ᱵᱟᱹᱠᱤ ᱵᱟᱫ ᱫᱚ ᱞᱮᱵᱲᱟ ᱥᱚᱨᱦᱟᱭ ᱠᱟᱱᱟ᱾ ᱵᱟᱹᱠᱤ ᱵᱟᱫ ᱫᱚ ᱞᱮᱵᱲᱟ ᱥᱚᱨᱦᱟᱭ ᱠᱟᱱᱟ᱾ ᱟᱫᱚ ᱩᱱᱠᱩ ᱵᱩᱫᱽᱫᱷᱤᱡᱤᱵᱤ, ᱜᱷᱚᱢᱚᱱᱰᱤ ᱦᱚᱲ ᱢᱮᱛᱟᱣ ᱯᱮ, ᱱᱟᱥᱮ ᱜᱩᱱᱟᱹᱱᱚᱜ ᱯᱮ᱾ ᱪᱮᱠᱟᱛᱮ ᱥᱚᱨᱠᱟᱨ ᱴᱷᱮᱱ ᱠᱷᱚᱱ ᱱᱤᱛ ᱦᱟᱹᱵᱤᱡ ᱢᱟᱝ ᱵᱟᱵᱚᱱ ᱧᱟᱢ ᱟᱠᱟᱫᱟ ᱟᱯᱮ ᱠᱟᱨᱚᱱ ᱛᱮ? ᱱᱟᱥᱮᱭᱟᱜ ᱜᱟᱞᱟᱛ ᱥᱟᱹᱦᱤ ᱧᱮᱞ ᱴᱷᱤᱠ ᱯᱮ᱾ ᱢᱤᱫ ᱫᱷᱚᱢ ᱛᱮᱵᱚᱱ ᱥᱚᱨᱦᱟᱭ ᱞᱮᱱᱠᱷᱟᱱ ᱪᱮᱫ ᱜᱷᱟᱴᱟ? ᱟᱵᱚᱣᱟᱜ ᱜᱮ ᱯᱷᱟᱭᱫᱟ, ᱟᱵᱚᱣᱟᱜ ᱜᱮ ᱯᱷᱟᱭᱫᱟ ᱢᱮᱱᱟᱜᱼᱟ᱾ ᱟᱢ ᱫᱚ ᱥᱚᱨᱦᱟᱭᱚᱜ ᱠᱟᱱᱟᱢ ᱯᱩᱨᱟᱹ ᱡᱟᱱᱩᱣᱟᱨᱤ ᱢᱟᱹᱦᱱᱟᱹ, ᱯᱷᱮᱵᱽᱨᱩᱣᱟᱨᱤ ᱢᱟᱹᱦᱱᱟᱹ, ᱢᱟᱨᱪ ᱦᱟᱹᱵᱤᱡ ᱮᱢ ᱪᱟᱞᱟᱜ ᱠᱟᱱᱟ, ᱟᱫᱚ ᱟᱢ ᱞᱮᱠᱟᱱ ᱞᱚᱲᱮ ᱫᱚ ᱚᱠᱚᱭ ᱠᱟᱱᱟ ᱠᱚ? ᱟᱢ ᱯᱷᱟᱞᱛᱩ ᱨᱮᱱᱟᱜ ᱴᱟᱭᱤᱢ ᱮᱢ ᱣᱮᱥᱴ ᱮᱫᱟ᱾ ᱦᱟᱱᱟ ᱟᱹᱛᱩᱧ ᱡᱚᱢᱟ, ᱱᱤᱭᱟᱹ ᱟᱹᱛᱩᱧ ᱡᱚᱢᱟ, ᱦᱟᱱᱟ ᱟᱹᱛᱩᱧ ᱡᱚᱢᱟ, ᱛᱚᱵᱮ ᱱᱤᱭᱟᱹ ᱟᱹᱛᱩᱧ ᱡᱚᱢᱟ, ᱛᱚᱵᱮ ᱥᱚᱨᱦᱟᱭ ᱨᱮᱱᱟᱜ ᱢᱟᱡᱟ ᱫᱚ᱾ ᱚᱱᱠᱟ ᱞᱚᱲᱭᱚᱜ ᱵᱩᱫᱽᱫᱷᱤᱡᱤᱵᱤ ᱦᱚᱲ ᱠᱚ ᱜᱩᱱᱟᱹᱱᱟ ᱚᱱᱠᱟ᱾ 9 ᱛᱟᱹᱨᱤᱠᱷ ᱜᱮ ᱩᱢᱩᱜ ᱯᱮ, ᱤᱧ ᱥᱟᱨᱦᱟᱣᱮᱫ ᱯᱮᱭᱟ᱾ ᱚᱠᱚᱭ 9 ᱛᱟᱹᱨᱤᱠᱷ ᱠᱚ ᱩᱢᱩᱜ ᱠᱟᱱ ᱠᱚᱧ ᱥᱟᱨᱦᱟᱣᱮᱫ ᱯᱮᱭᱟ, ᱟᱨ ᱚᱠᱚᱭ 10, 11 ᱛᱟᱹᱨᱤᱠᱷ ᱯᱮ ᱩᱢᱩᱜ ᱠᱟᱱ ᱩᱱᱠᱩ ᱫᱚ ᱵᱚᱞᱮ ᱤᱧ ᱨᱮᱞᱟᱭᱮᱫ ᱯᱮᱭᱟ᱾ ᱞᱚᱲᱡᱚᱲ ᱜᱮᱭᱟ ᱯᱮ, ᱥᱟᱹᱦᱤ ᱜᱟᱞᱟᱛ ᱫᱚ ᱵᱟᱯᱮ ᱧᱮᱞ ᱴᱷᱤᱠ ᱮᱫᱟ᱾ ᱦᱮᱸᱥᱮ, ᱵᱩᱡᱷᱟᱹᱣ ᱛᱟᱵᱚᱱ ᱯᱮ᱾ ᱚᱱᱟᱛᱮ ᱟᱵᱚ ᱢᱟ ᱥᱚᱨᱠᱟᱨ ᱦᱚᱸ ᱢᱟᱱᱭᱟᱛᱟ ᱵᱟᱭ ᱮᱢᱟ ᱵᱚᱱ ᱠᱟᱱ ᱯᱚᱨᱚᱵᱽ ᱨᱮᱱᱟᱜ, ᱛᱮᱣᱦᱟᱨ ᱨᱮᱱᱟᱜ᱾ ᱟᱫᱚ ᱟᱢ ᱜᱮ ᱠᱮᱴᱮᱡ ᱛᱮ ᱵᱟᱢ, ᱟᱢᱟᱜ ᱛᱮᱣᱦᱟᱨ ᱠᱟᱱ ᱚᱱᱟ ᱢᱚᱡᱽ ᱛᱮ ᱵᱟᱢ ᱯᱟᱞᱚᱱᱟ, ᱛᱚ ᱥᱚᱨᱠᱟᱨ ᱫᱚ ᱟᱢ ᱫᱚ ᱪᱮᱫ ᱮᱢᱟᱢᱟ? ᱪᱮᱫ ᱦᱚᱸ ᱵᱟᱭ ᱮᱢ ᱫᱟᱲᱮᱭᱟᱢᱟ᱾ ᱞᱟᱦᱟᱨᱮ ᱟᱢᱟᱜ ᱠᱮᱴᱮᱡ ᱢᱮ, ᱟᱢᱟᱜ ᱥᱚᱢᱟᱡᱽ ᱠᱮᱴᱮᱡ ᱢᱮ, ᱛᱚᱵᱮ ᱟᱹᱱᱤᱡ ᱥᱚᱨᱠᱟᱨ ᱫᱚ ᱮᱢᱟᱢᱟ, ᱥᱮ ᱪᱷᱩᱴᱤ ᱮᱢᱟᱢᱟ, ᱥᱮ ᱫᱤᱱ ᱛᱟᱹᱨᱤᱠᱷ ᱮ ᱮᱢᱚᱜᱼᱟ, ᱱᱤᱱ ᱫᱤᱱ ᱦᱤᱞᱳᱜ ᱱᱩᱠᱩᱣᱟᱜ ᱪᱷᱩᱴᱤ ᱦᱮᱱᱟᱜᱼᱟ, ᱥᱮ ᱱᱤᱭᱟᱹ ᱯᱚᱨᱚᱵᱽ ᱠᱟᱱ ᱛᱟᱠᱚᱣᱟ, ᱛᱚᱵᱮ ᱟᱹᱱᱤᱡ ᱮᱢᱟᱢᱟ᱾ ᱟᱢ ᱢᱟ ᱟᱞᱮ ᱰᱷᱟᱞᱮ, ᱦᱟᱹᱱᱤ ᱦᱟᱱᱟ ᱫᱤᱱ ᱦᱤᱞᱳᱜ ᱥᱚᱨᱦᱟᱭᱚᱜᱼᱟ, ᱱᱩᱭ ᱱᱤᱭᱟᱹ ᱫᱤᱱ ᱦᱤᱞᱳᱜ ᱥᱚᱨᱦᱟᱭᱚᱜᱼᱟ᱾ ᱪᱮᱫ ᱠᱟᱱᱟ ᱡᱮ ᱟᱵᱚᱣᱟᱜ ᱥᱚᱢᱟᱡᱽ ᱫᱚ ᱵᱟᱹᱲᱤᱡᱚᱜ ᱠᱟᱱ ᱠᱷᱟᱡ ᱫᱚ ᱱᱤᱭᱟᱹ ᱛᱮᱦᱮᱧ ᱜᱟᱯᱟ ᱛᱮᱜᱮ ᱢᱤᱫᱴᱮᱱ ᱥᱚᱢᱚᱭ, ᱫᱤᱱ ᱱᱤᱨᱫᱷᱟᱨᱤᱛ ᱯᱮ, ᱡᱮ ᱱᱤᱛᱚᱜ ᱫᱤᱥᱚᱢ ᱥᱚᱨᱦᱟᱭ ᱟᱵᱚᱣᱟᱜ 9 ᱛᱟᱹᱨᱤᱠᱷ ᱠᱟᱱᱟ᱾ ᱱᱤᱭᱟᱹ ᱫᱚ, ᱱᱤᱭᱟᱹ ᱥᱚᱨᱦᱟᱭ ᱟᱯᱮ ᱫᱚ ᱟᱹᱰᱤ ᱢᱚᱡᱽ, ᱟᱹᱰᱤ ᱨᱟᱹᱥᱠᱟᱹ ᱠᱟᱛᱷᱟ ᱠᱟᱱᱟ ᱯᱩᱨᱟᱹ ᱥᱟᱱᱛᱟᱲ ᱥᱚᱢᱟᱡᱽ ᱞᱟᱹᱜᱤᱫ᱾ ᱟᱫᱚ ᱚᱱᱟᱜᱮ, ᱡᱤᱛᱱᱟ ᱵᱷᱤ ᱜᱷᱚᱢᱚᱱᱰᱤ ᱵᱩᱫᱽᱫᱷᱤᱡᱤᱵᱤ ᱦᱮᱱᱟᱜ ᱯᱮ, ᱱᱤᱭᱟᱹ ᱵᱩᱡᱷᱟᱹᱣ ᱠᱟᱜ ᱯᱮ, 9 ᱛᱟᱹᱨᱤᱠᱷ ᱩᱢᱩᱜ ᱛᱟᱵᱚᱱ ᱯᱮ᱾ ᱛᱚ ᱟᱵᱚᱣᱟᱜ ᱞᱟᱹᱜᱤᱫ ᱦᱚᱸ ᱯᱷᱟᱭᱫᱟᱣᱟ, ᱥᱚᱢᱟᱡᱽ ᱞᱟᱹᱜᱤᱫ ᱦᱚᱸ ᱯᱷᱟᱭᱫᱟᱣᱟ, ᱫᱤᱥᱚᱢ ᱞᱟᱹᱜᱤᱫ ᱦᱚᱸ ᱯᱷᱟᱭᱫᱟᱣᱟ, ᱟᱨ ᱥᱚᱨᱠᱟᱨ ᱦᱚᱸ ᱢᱤᱫᱴᱮᱱ ᱢᱟᱱᱭᱟᱛᱟᱭ ᱮᱢᱟᱢᱟ᱾ ᱢᱟ ᱛᱚᱵᱮ ᱡᱟᱫᱟ ᱵᱟᱝ ᱜᱟᱞᱢᱟᱨᱟᱣ ᱠᱟᱛᱮ ᱯᱮ ᱥᱚᱢᱚᱡᱽᱫᱟᱨ ᱜᱮᱭᱟ ᱯᱮ, ᱥᱮᱭᱟᱨ ᱜᱮᱭᱟ ᱵᱷᱤᱰᱤᱭᱳ᱾ ᱟᱨ ᱡᱤᱛᱱᱟ ᱵᱷᱤ ᱤᱧ ᱨᱮᱱ ᱜᱟᱛᱮ ᱠᱚ ᱦᱮᱱᱟᱜ ᱯᱮᱭᱟ, ᱤᱧ ᱯᱮ ᱟᱸᱡᱚᱢ ᱫᱤᱧᱟᱹ, ᱯᱮ ᱧᱮᱞᱮᱧ ᱠᱟᱱᱟ, ᱠᱟᱛᱷᱟ ᱯᱮ ᱵᱤᱪᱟᱹᱨᱮᱫ ᱛᱤᱧᱟᱹ, ᱥᱟᱹᱦᱤ ᱜᱟᱞᱟᱛ ᱯᱮ ᱧᱮᱞ ᱴᱷᱤᱠ ᱮᱫᱟ, ᱛᱚ ᱥᱮᱭᱟᱨ ᱯᱮ ᱵᱚᱭᱦᱟ᱾ ᱟᱨ ᱢᱟ ᱛᱚᱵᱮ ᱟᱵᱚ ᱧᱟᱯᱟᱢ ᱮᱴᱟᱜ ᱵᱷᱤᱰᱤᱭᱳ ᱨᱮ᱾ ᱡᱚᱦᱟᱨ ᱜᱮ᱾